ᱯᱨᱩᱯᱷ ᱞᱮ ᱞᱮᱭᱟ, ᱚᱲᱟᱜ ᱯᱨᱚᱛᱮᱠ ᱫᱤᱱ ᱨᱮ 10,000 ᱴᱟᱠᱟ ᱞᱮ ᱮᱢᱟᱣᱟᱫᱮ ᱛᱟᱦᱮᱱᱟ, ᱟᱨ ᱩᱱᱤ ᱦᱚᱸᱭ ᱛᱟᱞᱟ ᱰᱟᱦᱟᱨ ᱨᱮ ᱩᱛᱛᱚᱨ ᱫᱤᱱᱟᱡᱽᱯᱩᱨ ᱡᱮᱞᱟ ᱨᱮᱭᱟᱜ ᱡᱟᱦᱟᱸ ᱨᱮ ᱠᱷᱮᱨᱣᱟᱞ ᱠᱚᱠᱚ, ᱟᱵᱚᱨᱮᱱ ᱥᱟᱱᱛᱟᱲ ᱵᱚᱭᱦᱟ ᱠᱚ ᱱᱟᱦᱟᱪᱟᱨ ᱦᱚᱪᱚ ᱟᱠᱟᱱ, ᱟᱹᱫᱤᱵᱟᱹᱥᱤ ᱠᱚ ᱱᱟᱦᱟᱪᱟᱨ ᱦᱚᱪᱚ ᱟᱠᱟᱱ, ᱟᱛᱟᱨ ᱦᱚᱪᱚ ᱟᱠᱟᱱ, ᱫᱷᱚᱨᱟᱣ ᱦᱚᱪᱚ ᱟᱠᱟᱱ᱾ ᱱᱤᱛᱚᱜ ᱡᱟᱦᱟᱸᱭ ᱠᱟᱛᱷᱟ ᱵᱚᱱ ᱟᱸᱡᱚᱢ ᱛᱟᱭᱟ, ᱤᱱᱟᱹ ᱦᱤᱞᱳᱜ ᱡᱚᱠᱷᱚᱱ ᱵᱟᱨ ᱵᱟᱨ ᱦᱟᱱᱛᱮ ᱱᱟᱛᱮ ᱠᱚ ᱜᱩᱞᱤᱭᱮᱫ ᱠᱚᱣᱟ, ᱦᱟᱹᱣᱟᱹ ᱨᱟᱹᱣᱟᱹ, ᱚᱠᱚᱭ ᱚᱠᱟ ᱥᱮᱫ ᱮ ᱫᱟᱹᱲᱟ, ᱢᱟᱭᱟᱢ ᱞᱚᱡᱚᱜ ᱠᱟᱱᱟ, ᱢᱟᱭᱟᱢ ᱞᱤᱸᱡᱤᱜ ᱠᱟᱱᱟ, ᱚᱠᱚᱭ ᱜᱩᱲᱫᱷᱟᱹᱢᱚᱜ ᱠᱟᱱᱟᱭ, ᱚᱠᱚᱭ ᱚᱠᱟ ᱥᱮᱫ ᱮ ᱫᱟᱹᱲᱟ, ᱤᱱᱟᱹ ᱦᱤᱞᱳᱜ ᱢᱤᱫᱴᱟᱝ ᱢᱟᱹᱭᱟᱜ ᱟᱲᱟᱝ ᱵᱟᱨ ᱵᱟᱨ ᱟᱸᱡᱚᱢᱚᱜ ᱠᱟᱱ ᱛᱟᱦᱮᱸᱫ, "ᱱᱚᱜᱼᱚᱭ ᱛᱟᱞᱮ ᱡᱟᱦᱮᱨ ᱛᱷᱟᱱ, ᱱᱚᱜᱼᱚᱭ ᱱᱚᱝᱠᱟᱭᱮᱫ ᱞᱮᱭᱟ ᱠᱚ, ᱚᱠᱟᱭᱮᱱᱟ ᱯᱮ ᱫᱤᱥᱚᱢ ᱦᱚᱲ, ᱫᱮᱞᱟ ᱫᱩᱜ ᱞᱮᱯᱮ᱾" ᱩᱱᱤ ᱢᱟᱹᱭ ᱮ ᱛᱤᱸᱜᱩ ᱟᱠᱟᱱᱟ ᱛᱮᱦᱮᱧ ᱫᱚ, ᱫᱮᱞᱟ ᱩᱱᱤᱭᱟᱜ ᱢᱚᱪᱟ ᱠᱷᱚᱱ ᱵᱚᱱ ᱟᱸᱡᱚᱢᱟ ᱪᱮᱫ ᱮ ᱞᱟᱹᱭᱟ, ᱪᱮᱫ ᱯᱚᱨᱤᱥᱛᱷᱤᱛᱤ ᱧᱮᱞ ᱞᱮᱫᱟᱭ, ᱪᱮᱫ ᱞᱮᱠᱟ ᱢᱮᱱᱟᱭᱟ ᱛᱮᱦᱮᱧ᱾ ᱢᱟᱹᱭ, ᱴᱤᱵᱷᱤ ᱫᱤᱥᱚᱢ ᱟᱨ ᱥᱟᱨ ᱥᱟᱹᱜᱩᱱ ᱢᱤᱰᱤᱭᱟ ᱨᱮ ᱥᱟᱹᱜᱩᱱ ᱟᱛᱟᱝ ᱫᱟᱨᱟᱢ᱾ ᱟᱨ ᱧᱩᱛᱩᱢ ᱠᱟᱹᱴᱤᱡ ᱞᱟᱹᱭ ᱛᱟᱢ᱾ ᱤᱧᱟᱹᱜ ᱧᱩᱛᱩᱢ ᱫᱚ ᱪᱚᱢᱯᱟ ᱦᱮᱢᱵᱨᱚᱢ᱾ ᱤᱱᱟᱹ ᱦᱤᱞᱳᱜ ᱟᱢᱜᱮ ᱚᱱᱟ ᱵᱷᱤᱰᱤᱭᱳ ᱠᱚᱞ ᱛᱮ ᱫᱤᱥᱚᱢ ᱦᱚᱲᱮᱢ ᱩᱫᱩᱜ ᱟᱞᱮ ᱠᱟᱱ ᱛᱟᱦᱮᱸᱫ ᱡᱮ ᱱᱚᱝᱠᱟ ᱜᱮᱭᱟ ᱠᱚ᱾ ᱪᱮᱫ ᱮᱢ ᱧᱮᱞᱮᱫ ᱛᱟᱦᱮᱸᱫ ᱤᱱᱟᱹ ᱦᱤᱞᱳᱜ? ᱪᱮᱫ ᱤᱧ ᱧᱮᱞᱮᱫ ᱛᱟᱦᱮᱱᱟ ᱡᱮ ᱢᱩᱥᱞᱟᱹ ᱟᱞᱮ ᱠᱚ ᱯᱷᱟᱭᱨᱤᱝ ᱮᱫ ᱠᱚᱣᱟ, ᱡᱮ ᱱᱮᱰᱮᱱᱤᱡ ᱦᱚᱲ ᱡᱟᱦᱟᱸ ᱞᱮᱠᱟ ᱡᱚᱥ ᱱᱟᱠᱚ ᱫᱤᱥᱚᱢ ᱦᱚᱲ ᱡᱮ ᱢᱳᱦᱚᱱ ᱦᱟᱸᱥᱫᱟ ᱡᱮ ᱟᱞᱮ ᱱᱮᱰᱮ ᱫᱩᱲᱩᱵ ᱞᱮᱫ ᱞᱮᱭᱟ, ᱚᱲᱟᱜ ᱯᱨᱚᱛᱮᱠ ᱫᱤᱱ ᱨᱮ 10,000 ᱴᱟᱠᱟ ᱞᱮ ᱮᱢᱟᱣᱟᱫᱮ ᱛᱟᱦᱮᱱᱟ, ᱟᱨ ᱩᱱᱤ ᱦᱚᱸᱭ ᱛᱟᱞᱟ ᱰᱟᱦᱟᱨ ᱨᱮ ᱵᱟᱹᱜᱤᱭᱟᱫ ᱞᱮᱭᱟᱭ᱾ ᱡᱮ ᱩᱱᱤ ᱢᱳᱦᱚᱱ ᱦᱟᱸᱥᱫᱟ ᱟᱞᱮᱭᱟᱜ ᱛᱷᱟᱹᱨᱤ ᱨᱮ ᱡᱚᱢ ᱠᱮᱫᱟ, ᱟᱞᱮᱭᱟᱜ ᱛᱷᱟᱹᱨᱤ ᱨᱮ ᱞᱮᱵᱮᱫ ᱦᱚᱴᱚᱣᱟᱫ ᱞᱮᱭᱟ ᱟᱞᱮ, ᱩᱱᱤ ᱢᱳᱦᱚᱱ ᱦᱟᱸᱥᱫᱟ᱾ ᱟᱨ ᱦᱚᱸᱜᱼᱚᱭ ᱧᱮᱞ ᱢᱮ, ᱩᱱᱤᱭᱟᱜ ᱟᱹᱪᱩ ᱛᱮᱜᱮ ᱡᱮ ᱟᱞᱮ ᱦᱚᱸᱜᱼᱚᱭ ᱢᱩᱥᱞᱟᱹ ᱠᱚ ᱫᱟᱞᱮᱫ ᱞᱮᱭᱟ, ᱛᱚᱞᱮᱫ ᱞᱮᱭᱟ ᱠᱚ᱾ ᱡᱚᱵ ᱞᱮᱠᱟ ᱩᱱᱤ ᱴᱟᱠᱟᱭ ᱟᱛᱟᱝ ᱠᱷᱟᱱ, ᱛᱚᱵ ᱞᱮᱠᱟ ᱟᱞᱮ ᱫᱟᱞᱮᱫ ᱞᱮᱭᱟ ᱠᱚ, ᱛᱚᱞᱮᱫ ᱞᱮᱭᱟ ᱠᱚ, ᱯᱷᱟᱭᱨᱤᱝ ᱮᱫ ᱞᱮᱭᱟ ᱠᱚ᱾ ᱨᱟᱥᱛᱟ ᱜᱷᱟᱴ ᱨᱮᱦᱚᱸ ᱚᱱᱠᱟ ᱦᱚᱲ ᱠᱚ ᱫᱟᱞᱮᱫ ᱠᱚ ᱛᱟᱞᱮᱭᱟ, ᱛᱚᱞᱮᱫ ᱠᱚ ᱛᱟᱞᱮᱭᱟ ᱠᱚ᱾ ᱦᱚᱥᱯᱤᱴᱟᱞ ᱨᱮ ᱢᱮᱱᱟᱜ ᱠᱚᱣᱟ, ᱩᱱᱠᱩᱣᱟᱜ ᱢᱚᱡᱽ ᱛᱮ ᱢᱟᱱᱮ ᱴᱨᱤᱴᱢᱮᱱᱴ ᱦᱚᱸ ᱵᱟᱝ ᱦᱩᱭᱩᱜ ᱠᱟᱱᱟ᱾ ᱱᱤᱛᱚᱜ ᱠᱚ ᱜᱩᱞᱤ ᱟᱠᱟᱫ ᱠᱚ ᱛᱟᱞᱮᱭᱟ 12 ᱡᱚᱱ ᱦᱚᱲ, ᱩᱱᱠᱩᱣᱟᱜ ᱦᱚᱸ ᱢᱚᱡᱽ ᱛᱮ ᱴᱨᱤᱴᱢᱮᱱᱴ ᱵᱟᱝ ᱦᱩᱭᱩᱜ ᱠᱟᱱᱟ᱾ ᱢᱮᱱᱛᱮ ᱵᱮᱜᱚᱨ ᱜᱩᱞᱤ ᱩᱰᱩᱝ ᱛᱮᱜᱮ ᱩᱱᱠᱩ ᱦᱚᱸᱠᱚ ᱪᱷᱩᱴᱤ ᱟᱠᱟᱫ ᱠᱚ ᱛᱟᱞᱮᱭᱟ᱾ ᱱᱤᱛᱚᱜ ᱦᱚᱸ ᱩᱱᱠᱩ ᱥᱤᱨᱤᱭᱟᱥ ᱨᱮ ᱢᱮᱱᱟᱜ ᱠᱚᱣᱟ, ᱨᱟᱱ ᱨᱮᱦᱮᱫ ᱢᱚᱡᱽ ᱛᱮ ᱵᱟᱹᱱᱩᱜᱼᱟ᱾ ᱚᱱᱟᱜᱮ ᱟᱞᱮ ᱞᱮ ᱟᱨᱫᱟᱥᱚᱜ ᱠᱟᱱᱟ ᱢᱮᱱᱛᱮ ᱢᱳᱦᱚᱱ ᱦᱟᱸᱥᱫᱟ ᱪᱮᱫᱟᱜ ᱱᱚᱝᱠᱟᱭ ᱠᱟᱹᱢᱤ ᱫᱟᱲᱮᱭᱟᱫᱟ, 10,000 ᱴᱟᱠᱟ ᱠᱟᱛᱮ ᱦᱚᱲ ᱚᱲᱟᱜ ᱨᱮ ᱦᱟᱛᱟᱣ ᱠᱟᱛᱮ ᱱᱤᱛᱚᱜ ᱟᱞᱮ ᱛᱟᱞᱟ ᱵᱟᱹᱜᱤ ᱤᱭᱟᱹ ᱨᱮ ᱵᱟᱹᱜᱤ ᱦᱚᱴᱚᱣᱟᱫ ᱞᱮᱭᱟ᱾ ᱡᱚᱵ ᱦᱤᱞᱳᱜ ᱠᱷᱚᱱ ᱩᱱᱤ ᱴᱟᱠᱟᱭ ᱟᱛᱟᱝ ᱠᱟᱜᱼᱟ, ᱟᱞᱮ ᱴᱤᱵᱷᱤ ᱱᱤᱭᱩᱡᱽ ᱨᱮᱞᱮ ᱧᱮᱞ ᱮᱫᱟ ᱢᱮᱱᱛᱮ ᱤᱱ ᱦᱤᱞᱳᱜ ᱠᱷᱚᱱ ᱟᱞᱮ ᱦᱚᱸᱞᱮ ᱵᱟᱰᱟᱭ ᱠᱟᱱᱟ ᱢᱮᱱᱛᱮ ᱢᱳᱦᱚᱱ ᱦᱟᱸᱥᱫᱟ ᱥᱟᱹᱨᱤ ᱥᱮ ᱱᱟᱥᱮ ᱡᱚᱢ ᱠᱮᱫᱟ᱾ ᱟᱞᱮ ᱦᱚᱸᱞᱮ ᱵᱟᱞᱮ ᱯᱟᱹᱛᱭᱟᱹᱜ ᱠᱟᱱ ᱛᱟᱦᱮᱱᱟ ᱥᱟᱹᱨᱤ ᱱᱚᱝᱠᱟ ᱮᱲᱮ ᱞᱮᱭᱟ ᱥᱮ ᱫᱷᱳᱠᱟ ᱞᱮᱭᱟ᱾ ᱱᱤᱛᱚᱜ ᱞᱮ ᱧᱮᱞ ᱮᱫᱟ ᱢᱮᱱᱛᱮ ᱜᱩᱞᱤ ᱫᱟᱠᱚ, ᱯᱷᱟᱭᱨᱤᱝ ᱫᱟᱠᱚ, ᱛᱚᱵ ᱞᱮ ᱵᱩᱡᱷᱟᱹᱣ ᱧᱟᱢ ᱠᱮᱫᱟ ᱢᱮᱱᱛᱮ ᱱᱚᱝᱠᱟ ᱠᱚ ᱥᱟᱹᱨᱤᱜᱮ ᱢᱳᱦᱚᱱ ᱦᱟᱸᱥᱫᱟ ᱫᱚ ᱟᱞᱮ ᱫᱚ ᱫᱷᱳᱠᱟ ᱠᱟᱛᱮ ᱱᱚᱣᱟ ᱛᱟᱞᱟ ᱵᱟᱹᱭᱦᱟᱹᱲ ᱨᱮ ᱵᱟᱹᱜᱤ ᱦᱚᱴᱚᱣᱟᱫ ᱞᱮᱭᱟ ᱢᱮᱱᱛᱮ᱾ ᱚᱱᱟ ᱟᱞᱮ ᱦᱚᱸ ᱱᱤᱛᱚᱜ ᱞᱮ ᱵᱟᱰᱟᱭ ᱧᱟᱢ ᱠᱮᱫᱟ᱾ ᱢᱳᱦᱚᱱ ᱦᱟᱸᱥᱫᱟ ᱫᱚ ᱱᱤᱭᱟᱹ ᱟᱰᱮ ᱯᱟᱥᱮ ᱮᱞᱟᱠᱟ ᱨᱮ ᱱᱤᱛᱚᱜ ᱡᱩᱫᱤ ᱞᱮ ᱧᱟᱢᱮᱭᱟ, ᱢᱚᱱ ᱛᱮᱞᱮ ᱢᱮᱱᱫᱟ ᱱᱤᱭᱟᱹ ᱫᱩᱱᱤᱭᱟᱹ ᱨᱮᱜᱮ ᱵᱟᱞᱮ ᱫᱚᱦᱚᱭᱮᱭᱟ᱾ ᱩᱱᱟᱹᱜ ᱫᱷᱳᱠᱟ ᱵᱟᱡᱤ ᱠᱟᱹᱢᱤ ᱠᱮᱫᱟ ᱢᱮᱱᱛᱮ ᱟᱞᱮ ᱦᱚᱸ ᱵᱟᱞᱮ ᱵᱟᱰᱟᱭ ᱧᱟᱢ ᱫᱟᱲᱮᱭᱟᱜ ᱠᱟᱱ ᱛᱟᱦᱮᱱᱟ᱾ ᱤᱱᱟᱹᱜ ᱨᱮᱸᱜᱮᱡ ᱚᱨᱮᱡ ᱦᱚᱲ ᱱᱤᱱᱟᱹᱜ ᱥᱤᱵᱤᱞ ᱥᱤᱵᱤᱞ ᱮ ᱨᱚᱲᱟᱫ ᱞᱮᱭᱟᱭ ᱢᱮᱱᱛᱮ ᱟᱹᱭᱩᱨ ᱠᱮᱫ ᱞᱮᱭᱟᱭ ᱢᱤᱴᱤᱝ ᱟᱨ ᱡᱟᱦᱟᱸ ᱠᱚᱨᱮ ᱤᱫᱤ ᱠᱮᱫ ᱞᱮᱭᱟᱭ ᱟᱨ ᱢᱮᱛᱟᱫ ᱞᱮᱭᱟᱭ, "ᱛᱤᱥ ᱨᱮᱦᱚᱸ ᱟᱯᱮ ᱵᱟᱹᱜᱤ ᱠᱟᱛᱮ ᱫᱚ ᱤᱧ ᱫᱚ ᱵᱟᱹᱧ ᱪᱟᱞᱟᱜᱼᱟ᱾ ᱡᱮᱧ ᱠᱟᱛᱷᱟᱣ ᱠᱟᱫᱟ ᱡᱮ ᱠᱟᱛᱷᱟ ᱫᱚᱧ ᱯᱩᱨᱟᱹᱣ ᱠᱟᱛᱮᱧ ᱪᱟᱞᱟᱜᱼᱟ᱾" ᱚᱱᱟ ᱠᱚ ᱣᱟᱨᱰ ᱟᱨ ᱢᱮᱱ ᱠᱟᱛᱮ ᱟᱞᱮ ᱢᱟᱱᱮ ᱦᱩᱠᱩᱢᱟᱜ ᱞᱮᱭᱟᱭ, ᱢᱟ ᱵᱚᱱ ᱛᱟᱦᱮᱱᱟ, ᱢᱟ ᱡᱚᱛᱚ ᱦᱚᱲ ᱵᱚᱱ ᱛᱟᱦᱮᱱᱟ, ᱵᱚᱭᱦᱟ ᱢᱤᱥᱨᱟ ᱜᱚᱜᱚ ᱵᱟᱵᱟ᱾ ᱱᱤᱛᱚᱜ ᱤᱱᱟᱹᱜ ᱮᱲᱮ ᱠᱟᱛᱮ ᱟᱞᱮ ᱵᱟᱹᱜᱤ ᱦᱚᱴᱚᱣᱟᱜ ᱞᱮᱭᱟ᱾ ᱟᱨ ᱱᱤᱛᱚᱜ ᱤᱱᱟᱹᱜ ᱨᱟᱸᱜᱟ ᱢᱩᱥᱞᱟᱹ ᱠᱚ ᱫᱟᱞ ᱛᱚᱞᱮᱫ ᱞᱮᱭᱟ, ᱟᱨᱦᱚᱸ ᱪᱤᱞᱤ ᱦᱚᱸ ᱵᱟᱠᱚ ᱦᱤᱡᱩᱜ ᱠᱟᱱᱟ ᱧᱮᱧᱮᱞ᱾ ᱵᱟᱝ ᱫᱚ ᱟᱞᱮ ᱱᱚᱣᱟ ᱤᱭᱟᱹ ᱯᱨᱚᱫᱷᱟᱱ ᱢᱚᱱᱛᱨᱤ ᱪᱤᱞᱤ ᱢᱮᱱᱟᱜ ᱠᱚᱣᱟ, ᱪᱤᱞᱤ ᱜᱮ ᱵᱟᱠᱚ ᱦᱤᱡᱩᱜ ᱠᱟᱱᱟ᱾ ᱦᱮᱡ ᱞᱮᱱᱟ ᱠᱚ, ᱠᱤᱱᱛᱩ ᱟᱵᱚ ᱱᱚᱣᱟ ᱥᱟᱱᱛᱟᱲ ᱥᱚᱢᱟᱡᱽ ᱨᱮᱱ ᱜᱮ ᱦᱚᱲ ᱠᱚ ᱦᱮᱡᱼᱟ, ᱠᱤᱪᱷᱩ ᱜᱟᱱ ᱡᱚᱢ ᱠᱚ ᱟᱹᱜᱩᱣᱟᱜ ᱞᱮᱭᱟ, ᱮᱢᱟᱣᱟᱜ ᱞᱮᱭᱟ ᱠᱚ, ᱤᱱᱟᱹ ᱜᱟᱡ ᱜᱮ᱾ ᱟᱨᱚ ᱦᱮᱡ ᱞᱮᱱᱟ ᱦᱚᱞᱟ, ᱟᱵᱚ ᱦᱚᱲ ᱢᱟ ᱵᱟᱠᱚ ᱫᱟᱭᱟᱜ ᱜᱮᱭᱟ, ᱢᱤᱫ ᱦᱚᱲ ᱤᱭᱟᱹ ᱠᱚ ᱦᱮᱡ ᱞᱮᱱᱟ, ᱟᱨ ᱠᱚ ᱦᱤᱡᱩᱜᱼᱟ ᱢᱮᱱᱛᱮ ᱢᱩᱥᱞᱟᱹ ᱠᱚ ᱦᱮᱡ ᱞᱮᱱᱟ ᱦᱚᱞᱟ᱾ ᱡᱚᱢᱟᱜ ᱠᱚ ᱟᱹᱜᱩᱣᱟᱜ ᱞᱮᱭᱟ, ᱜᱤᱫᱽᱨᱟᱹ ᱠᱚᱠᱚ ᱟᱡᱚᱣᱟᱜ ᱠᱚ ᱛᱟᱞᱮᱭᱟ ᱟᱨ ᱠᱚ ᱡᱚᱢ ᱦᱚᱪᱚ ᱠᱮᱫ ᱞᱮᱭᱟ᱾ ᱟᱞᱮ ᱧᱮᱞᱛᱮ ᱩᱱᱠᱩ ᱠᱚ ᱨᱟᱜ ᱮᱫᱟ, ᱠᱤᱱᱛᱩ ᱦᱚᱲ ᱵᱟᱠᱚ ᱨᱟᱜ ᱮᱫᱟ᱾ ᱱᱤᱛ ᱫᱷᱟᱹᱵᱤᱡ ᱛᱮᱦᱚᱸ ᱦᱚᱲ ᱦᱚᱯᱚᱱ ᱫᱚ ᱢᱤᱫ ᱤᱭᱟᱹ ᱜᱮᱠᱚ ᱦᱮᱡ ᱞᱮᱱᱟ, ᱢᱤᱫ ᱫᱤᱱ ᱜᱮᱠᱚ ᱦᱮᱡ ᱞᱮᱱᱟ, ᱢᱚᱝᱜᱚᱞ ᱵᱟᱨ ᱫᱤᱱ ᱛᱟᱦᱮᱸ ᱞᱮᱱᱟ, ᱮᱱ ᱦᱤᱞᱳᱜ ᱜᱮᱠᱚ ᱦᱮᱡᱼᱟ ᱟᱨ ᱟᱹᱣᱨᱤ ᱠᱚ ᱦᱤᱡᱩᱜᱼᱟ᱾ ᱟᱫᱚ ᱢᱟᱹᱭ, ᱟᱞᱮ ᱞᱮ ᱧᱮᱞ ᱵᱟᱲᱟᱭᱟ ᱢᱤᱫᱴᱟᱝ ᱵᱟᱨᱭᱟ ᱟᱹᱫᱤᱵᱟᱹᱥᱤ ᱥᱚᱝᱜᱚᱴᱷᱚᱱ ᱠᱚᱦᱚᱸ ᱛᱚᱠᱚ ᱦᱮᱡ ᱫᱚᱠᱚ ᱦᱮᱡ ᱞᱮᱱ ᱜᱮᱭᱟ᱾ ᱦᱮᱡ ᱞᱮᱱᱟ ᱠᱚ, ᱦᱮᱡ᱾ ᱦᱮᱡ ᱫᱚᱠᱚ ᱦᱮᱡ ᱞᱮᱱᱟ, ᱠᱤᱱᱛᱩ ᱟᱢᱟᱜ ᱢᱮᱱ ᱠᱟᱛᱷᱟ ᱫᱚ ᱡᱟᱦᱟᱸ ᱞᱟᱹᱭ ᱥᱟᱱᱟᱭᱮᱫ ᱢᱮᱭᱟ ᱡᱮ ᱟᱵᱚᱨᱮᱱ ᱡᱟᱦᱟᱸᱭ ᱢᱚᱱᱛᱨᱤ ᱞᱮᱵᱮᱞ ᱨᱮ ᱢᱮᱱᱟᱜ ᱠᱚ, ᱡᱟᱦᱟᱸ ᱫᱚ ᱨᱟᱡᱽᱱᱤᱛᱤ ᱨᱮ ᱢᱮᱱᱟᱜ ᱠᱚ, ᱱᱩᱠᱩ ᱠᱚ ᱱᱤᱛ ᱦᱚᱸ ᱟᱹᱣᱨᱤ ᱠᱚ ᱦᱤᱡᱩᱜᱼᱟ᱾ ᱟᱹᱣᱨᱤ ᱠᱚ ᱦᱤᱡᱩᱜᱼᱟ, ᱱᱤᱛ ᱟᱹᱣᱨᱤ ᱠᱚ ᱦᱤᱡᱩᱜᱼᱟ᱾ ᱚᱛᱷᱚᱪᱚ ᱢᱟᱱᱮ ᱨᱟᱡᱽᱱᱤᱛᱤ ᱨᱮᱢᱟ ᱡᱚᱛᱚ ᱦᱚᱲ ᱜᱮ ᱵᱷᱳᱴ ᱢᱟ ᱡᱚᱛᱚ ᱦᱚᱲ ᱵᱚᱱ ᱮᱢ ᱜᱮᱭᱟ᱾ ᱟᱞᱮ ᱢᱟ ᱱᱚᱣᱟ ᱠᱚᱨᱮ ᱢᱟ ᱵᱮᱜᱚᱨ ᱵᱷᱳᱴ ᱮᱢ ᱛᱮᱜᱮ ᱠᱚ ᱡᱤᱛᱟᱹᱣ ᱮᱱᱟ, ᱯᱨᱚᱫᱷᱟᱱ ᱠᱚᱠᱚ ᱛᱤᱸᱜᱩᱭᱮᱱᱟ, ᱢᱚᱱᱛᱨᱤ ᱠᱚᱠᱚ ᱛᱤᱸᱜᱩᱭᱮᱱᱟ᱾ ᱟᱞᱮ ᱢᱟ ᱵᱷᱳᱴ ᱮᱢᱚᱜ ᱦᱚᱸ ᱟᱹᱣᱨᱤ ᱞᱮ ᱪᱟᱞᱟᱜᱼᱟ᱾ ᱱᱤᱛ ᱫᱷᱟᱹᱵᱤᱡ ᱚᱲᱟᱜ ᱨᱮ ᱢᱮᱱᱟᱜ ᱞᱮᱭᱟ, ᱵᱚᱞᱮ ᱵᱷᱳᱴ ᱦᱩᱭᱮᱱᱟ᱾ ᱱᱤᱛᱚᱜ ᱢᱟ ᱢᱮᱢᱵᱟᱨ ᱯᱨᱚᱫᱷᱟᱱ ᱢᱟ ᱵᱟᱠᱚ ᱵᱮᱸᱜᱮᱫ ᱟᱞᱮ ᱠᱟᱱ᱾ ᱟᱨ ᱪᱤᱞᱤ ᱧᱮᱞ ᱞᱮᱭᱟ? ᱤᱱᱟᱹ ᱠᱷᱚᱡ ᱞᱟᱹᱴᱩ ᱢᱟ ᱟᱨ ᱱᱤᱛᱚᱜ ᱚᱠᱚᱭ ᱢᱮᱱᱟᱜ ᱠᱚᱣᱟ? ᱩᱱᱠᱩ ᱠᱚᱦᱚᱸ ᱟᱞᱮ ᱴᱷᱮᱡ ᱫᱚ ᱵᱟᱠᱚ ᱦᱤᱡᱩᱜ ᱠᱟᱱᱟ ᱱᱤᱛ ᱫᱷᱟᱹᱵᱤᱡ᱾ ᱟᱢᱟᱜ ᱚᱲᱟᱜ ᱨᱮᱱ ᱡᱟᱦᱟᱸᱭ ᱟᱢᱤᱡ ᱚᱲᱟᱜ ᱦᱚᱲᱮ ᱜᱷᱟᱹᱞ ᱟᱠᱟᱱᱟ ᱱᱚᱝᱠᱟ ᱥᱮ ᱵᱟᱝᱟ? ᱵᱟᱭ ᱵᱟᱡᱟᱣ ᱦᱚᱪᱚ ᱟᱠᱟᱱᱟ? ᱤᱱᱟᱹ ᱦᱤᱞᱳᱜ ᱠᱚ ᱜᱩᱞᱤ ᱟᱠᱟᱫ ᱠᱚᱫᱚ ᱵᱟᱡᱟᱣ ᱦᱚᱪᱚ ᱟᱠᱟᱱᱟᱭ? ᱵᱟᱡᱟᱣ ᱫᱚ ᱫᱟᱫᱟ ᱛᱟᱠᱚ ᱠᱚ ᱵᱟᱡᱟᱣ ᱠᱟᱱᱟ᱾ ᱫᱟᱫᱟ ᱛᱟᱠᱚ ᱠᱚ ᱵᱟᱡᱟᱣ ᱠᱟᱱᱟ, ᱤᱧ ᱨᱮᱱ ᱚᱲᱟᱜ ᱦᱚᱲ ᱫᱚ ᱵᱟᱧᱪᱟᱣ ᱨᱮᱜᱮ ᱢᱮᱱᱟᱭᱟ᱾ ᱵᱟᱧᱪᱟᱣ ᱨᱮᱜᱮ ᱢᱮᱱᱟᱭᱟ᱾ ᱟᱪᱪᱷᱟ, ᱟᱢ ᱦᱚᱸ ᱪᱮᱫ ᱮᱢ ᱢᱮᱛᱟ ᱠᱚᱣᱟ ᱫᱤᱥᱚᱢ ᱦᱚᱲ, ᱟᱨᱚ ᱟᱵᱚᱨᱮᱱ ᱡᱟᱦᱟᱸᱭ ᱠᱚ ᱱᱚᱝᱠᱟᱱ ᱢᱮᱱᱟᱜ ᱠᱚᱣᱟ ᱥᱚᱢᱟᱡᱽ ᱥᱩᱥᱟᱹᱨᱤᱭᱟᱹ ᱠᱚ, ᱪᱮᱫ ᱮᱢ ᱢᱮᱛᱟ ᱠᱚᱣᱟ? ᱪᱮᱫ ᱤᱧ ᱢᱮᱛᱟ ᱠᱚᱣᱟ? ᱤᱧ ᱫᱚ ᱤᱱᱟᱹ ᱜᱤᱧ ᱱᱮᱦᱚᱨᱚᱜᱼᱟ ᱢᱮᱱᱛᱮ ᱟᱹᱞᱤᱧ ᱵᱚᱭᱦᱟ ᱫᱟᱫᱟ ᱠᱚ ᱡᱚᱥ ᱠᱟᱱᱟ, ᱟᱨ ᱦᱤᱡᱩᱜᱚᱜ ᱯᱮ ᱵᱚᱭᱦᱟ, ᱜᱚᱲᱚ ᱞᱮᱯᱮ᱾ ᱥᱟᱱᱛᱟᱲ ᱠᱟᱱᱟᱞᱮ ᱟᱞᱮ ᱦᱚᱸ, ᱟᱞᱮ ᱫᱚ ᱫᱤᱠᱩ ᱫᱚᱞᱮ ᱵᱟᱝ ᱠᱟᱱᱟ᱾ ᱡᱟᱦᱟᱸᱭ ᱜᱮ ᱢᱮᱱᱟᱜ ᱯᱮᱭᱟ ᱢᱮᱱᱛᱮ ᱦᱤᱡᱩᱜᱚᱜ ᱯᱮ ᱟᱞᱮ ᱵᱟᱧᱪᱟᱣ ᱞᱟᱹᱜᱤᱫ᱾ ᱤᱱᱟᱹᱜᱮ ᱟᱞᱮ ᱫᱚᱞᱮ ᱨᱟᱜ ᱦᱚᱢᱚᱨᱟ ᱫᱤᱥᱚᱢ ᱦᱚᱲ ᱴᱷᱮᱱ ᱦᱚᱸ, ᱟᱨ ᱵᱚᱭᱦᱟ ᱫᱟᱫᱟ ᱠᱚ ᱴᱷᱮᱱ ᱠᱷᱚᱱ ᱦᱚᱸ, ᱟᱨ ᱵᱚᱭᱦᱟ ᱢᱤᱥᱨᱟ ᱴᱷᱮᱱ, ᱡᱚᱛᱚ ᱦᱚᱲ ᱴᱷᱮᱱ ᱜᱮ ᱟᱞᱮ ᱫᱚ ᱱᱤᱭᱟᱹ ᱟᱨᱫᱟᱥ ᱫᱚᱞᱮ ᱫᱚᱦᱚᱭᱮᱫᱟ ᱢᱮᱱᱛᱮ ᱦᱤᱡᱩᱜᱚᱜ ᱯᱮ ᱟᱨ ᱵᱟᱧᱪᱟᱣ ᱞᱮᱯᱮ᱾ ᱱᱤᱭᱟᱹ ᱯᱚᱨᱤᱥᱛᱷᱤᱛᱤ ᱨᱮ ᱢᱮᱱᱟᱜ ᱞᱮᱭᱟ ᱡᱮ ᱚᱲᱟᱜ ᱫᱩᱣᱟᱹᱨ ᱵᱟᱹᱱᱩᱜ ᱛᱟᱞᱮᱭᱟ, ᱞᱚ ᱠᱮᱫ ᱛᱟᱞᱮᱭᱟ ᱠᱚ, ᱫᱟᱠᱟ ᱴᱩᱠᱩᱡ ᱠᱚᱦᱚᱸ ᱠᱚ ᱠᱩᱢᱵᱽᱲᱩ ᱠᱮᱫ ᱛᱟᱞᱮᱭᱟ, ᱪᱟᱣᱞᱮ ᱠᱚᱦᱚᱸ, ᱩᱛᱩ ᱛᱮᱭᱟᱜ ᱠᱚ ᱡᱚᱛᱚ ᱠᱚ ᱯᱟᱨᱚᱢ ᱜᱚᱫ ᱦᱚᱴᱚ ᱠᱟᱜ ᱛᱟᱞᱮᱭᱟ, ᱜᱤᱫᱽᱨᱟᱹ ᱵᱳᱭ ᱯᱚᱨᱡᱚᱱᱛᱮ, ᱵᱮᱜᱽ ᱯᱚᱨᱡᱚᱱᱛᱮ ᱪᱮᱫ ᱦᱚᱸ ᱵᱟᱠᱚ ᱫᱚᱦᱚ ᱞᱮᱫᱟ᱾ ᱤᱱᱟᱹᱜᱮ ᱟᱞᱮ ᱫᱚᱞᱮ ᱟᱨᱫᱟᱥᱚᱜ ᱠᱟᱱᱟ, ᱛᱚ ᱪᱮᱫ ᱞᱮ ᱡᱚᱢᱟ, ᱪᱮᱫ ᱞᱮ ᱧᱩᱭᱟ, ᱤᱱᱟᱹ ᱜᱮᱞᱮ ᱟᱞᱮ ᱫᱚᱞᱮ ᱠᱷᱚᱡᱚᱜᱚᱜ ᱠᱟᱱᱟ᱾ ᱟᱨ ᱧᱩᱛᱩᱢ ᱠᱟᱹᱴᱤᱡ ᱞᱟᱹᱭ ᱛᱟᱢ᱾ ᱦᱮᱸ, ᱰᱚᱠᱩᱢᱮᱱᱴᱥ ᱠᱚᱦᱚᱸ ᱡᱚᱛᱚ ᱟᱞᱮᱭᱟᱜ ᱫᱚ ᱱᱤᱛᱚᱜ ᱞᱚ ᱨᱚᱝᱜᱚᱭᱮᱱ ᱛᱟᱞᱮᱭᱟ᱾ ᱪᱮᱫ ᱟᱞᱮ ᱞᱮ ᱫᱟᱹᱲᱟ ᱥᱮ ᱰᱚᱠᱩᱢᱮᱱᱴᱥ ᱞᱮ ᱵᱟᱧᱪᱟᱣᱟ? ᱯᱟᱭᱥᱟ ᱴᱟᱠᱟ ᱠᱚ ᱛᱟᱦᱮᱸ ᱞᱮᱱ ᱛᱟᱞᱮᱭᱟ, ᱚᱱᱟ ᱠᱚ ᱡᱚᱛᱚ ᱜᱮ ᱪᱟᱵᱟᱭᱮᱱᱟ᱾ ᱪᱮᱫ ᱞᱮ ᱢᱮᱱᱟ, ᱡᱤᱣᱤ ᱵᱟᱧᱪᱟᱣ ᱢᱮᱱᱟᱜ ᱛᱟᱞᱮᱭᱟ, ᱡᱟ ᱠᱚ ᱜᱷᱟᱭᱮᱞ ᱠᱟᱱ ᱦᱚᱲ ᱢᱟ ᱩᱱᱠᱩ ᱢᱟ ᱢᱮᱱᱟᱜ ᱠᱚ ᱛᱟᱞᱮᱭᱟ ᱦᱟᱥᱯᱟᱛᱟᱞ ᱨᱮ᱾ ᱡᱟᱦᱟᱸ ᱞᱮᱠᱟ ᱛᱮᱞᱮ ᱧᱮᱞᱮᱫ ᱠᱚᱣᱟ, ᱴᱟᱠᱟ ᱯᱚᱭᱥᱟ ᱵᱟᱞᱮ ᱠᱷᱮᱞᱟ ᱫᱟᱲᱮᱭᱟᱜ ᱠᱟᱱᱟ, ᱪᱤᱠᱟᱹᱛᱮ ᱱᱤᱛᱚᱜ ᱫᱚᱞᱮ ᱟᱨᱦᱚᱸ ᱩᱱᱠᱩ ᱞᱮ, ᱢᱟᱱᱮ, ᱞᱮ ᱦᱤᱨᱤ ᱠᱚᱣᱟ? ᱤᱱᱟᱹᱜᱮ ᱟᱞᱮᱭᱟᱜ ᱤᱭᱟᱹ ᱫᱚ, ᱢᱟᱱᱮ, ᱵᱚᱭᱦᱟ ᱫᱟᱭᱟ ᱟᱞᱮ ᱯᱮ ᱟᱨ ᱜᱚᱲᱚ ᱟᱞᱮ ᱯᱮ᱾ ᱧᱩᱛᱩᱢ ᱠᱟᱹᱴᱤᱡ ᱞᱟᱹᱭ ᱛᱟᱢ ᱢᱮ᱾ ᱤᱧᱟᱹᱜ ᱧᱩᱛᱩᱢ ᱫᱚ ᱢᱩᱝᱞᱤ ᱴᱩᱰᱩ᱾ ᱧᱮᱧᱮᱞᱤᱭᱟᱹ ᱠᱚ, ᱟᱸᱡᱚᱢ ᱠᱮᱫ ᱛᱟᱵᱚᱱᱟ ᱯᱮ ᱢᱩᱝᱞᱤ ᱴᱩᱰᱩ ᱢᱟᱹᱭᱟᱜ ᱫᱩᱠ ᱨᱮᱱᱟᱜ ᱠᱟᱛᱷᱟ᱾ ᱡᱤᱣᱤ ᱛᱷᱟᱨ ᱛᱷᱟᱨᱟᱣ ᱜᱚᱫᱚᱜᱼᱟ, ᱢᱚᱱᱮ ᱠᱷᱟᱨᱵᱟᱨᱟᱣ ᱜᱚᱫᱚᱜᱼᱟ, ᱢᱮᱫ ᱠᱷᱚᱱ ᱢᱮᱫ ᱫᱟᱜ ᱡᱚᱨᱚ ᱜᱚᱫᱚᱜᱼᱟ, ᱮᱱᱛᱮ ᱨᱮᱦᱚᱸ ᱱᱚᱣᱟ ᱫᱩᱠ ᱫᱚ ᱵᱟᱝ ᱪᱟᱵᱟᱜᱼᱟ᱾ ᱨᱩᱣᱟᱹᱲ ᱦᱤᱡᱩᱜ ᱠᱟᱱ ᱛᱟᱵᱚᱱᱟᱹᱧ, ᱡᱟᱦᱟᱸᱭ ᱢᱟᱹᱭ ᱤᱱᱟᱹ ᱦᱤᱞᱳᱜ ᱜᱩᱨᱞᱟᱹ ᱜᱩᱨᱞᱟᱹᱭ ᱦᱚᱦᱚᱭᱮᱫ ᱛᱟᱵᱚᱱ ᱛᱟᱦᱮᱸᱫ, ᱦᱟᱣᱟ ᱦᱟᱣᱤᱜ ᱠᱟᱱ ᱛᱟᱵᱚᱱ ᱛᱟᱦᱮᱸᱫ᱾ ᱢᱟᱹᱭ, ᱱᱮ, ᱟᱢᱟᱜ ᱧᱩᱛᱩᱢ ᱪᱮᱫ ᱟᱨ ᱢᱤᱫ ᱫᱷᱟᱣ ᱞᱟᱹᱭ ᱫᱚᱦᱲᱟᱭ ᱛᱟᱢ? ᱤᱧᱟᱹᱜ ᱧᱩᱛᱩᱢ ᱪᱚᱢᱯᱟ ᱦᱮᱢᱵᱨᱚᱢ᱾ ᱪᱚᱢᱯᱟ ᱦᱮᱢᱵᱨᱚᱢ᱾ ᱪᱚᱢᱯᱟ ᱦᱮᱢᱵᱨᱚᱢ ᱢᱟᱹᱭ, ᱟᱞᱮ ᱢᱟᱞᱮ ᱧᱮᱞ ᱟᱠᱟᱫᱼᱟ, ᱡᱟᱦᱟᱸ ᱞᱮᱠᱟᱱ ᱦᱚᱲ ᱜᱮ ᱜᱩᱞᱤ ᱵᱟᱱᱫᱩᱠ ᱠᱚ ᱧᱮᱞ ᱞᱮᱠᱷᱟᱱ ᱫᱤᱥᱟᱹ ᱵᱩᱨᱫᱷᱤ ᱟᱫᱚᱜᱼᱟ᱾ ᱪᱮᱫ ᱞᱮᱠᱟᱛᱮ ᱤᱱᱟᱹ ᱦᱤᱞᱳᱜ ᱟᱢᱟᱜ ᱥᱟᱦᱚᱥ ᱦᱮᱡ ᱮᱱᱟ? ᱪᱤᱠᱟᱹᱛᱮ ᱟᱢ ᱱᱚᱝᱠᱟ ᱦᱟᱹᱣᱟᱹ ᱨᱩᱣᱟᱹ ᱨᱮᱦᱚᱸ ᱤᱱᱟᱹ ᱦᱤᱞᱳᱜ ᱫᱤᱥᱚᱢ ᱦᱚᱲ ᱴᱷᱮᱱ ᱱᱚᱣᱟ ᱵᱷᱤᱰᱤᱭᱳᱢ ᱮᱢ ᱫᱟᱲᱮᱭᱟᱫᱟ? ᱤᱧᱤᱧ ᱢᱮᱱᱫᱟ ᱪᱮᱫ ᱡᱮ ᱟᱞᱮ ᱢᱳᱦᱚᱱ ᱦᱟᱸᱥᱫᱟᱭ ᱵᱟᱹᱜᱤ ᱦᱚᱴᱚᱣᱟᱫ ᱞᱮᱭᱟ, ᱡᱮ ᱡᱮᱢᱚᱱ ᱩᱱᱤ ᱢᱮᱱ ᱛᱮᱠᱚ ᱤᱭᱟᱹ ᱞᱮᱫ ᱞᱮᱭᱟ, ᱛᱚ ᱚᱱᱟᱛᱮ ᱫᱤᱥᱚᱢ ᱦᱚᱲ ᱴᱷᱮᱱ ᱤᱭᱟᱹ ᱡᱟᱦᱟᱸᱭ ᱵᱚᱭᱦᱟ ᱡᱮᱢᱚᱱ ᱠᱚ ᱫᱟᱭᱟ ᱟᱞᱮ ᱴᱷᱮᱱ, ᱚᱱᱟᱛᱮ ᱤᱧ ᱢᱤᱫᱴᱮᱡ ᱥᱟᱦᱚᱥ ᱦᱟᱛᱟᱣ ᱠᱟᱛᱮ ᱫᱟᱹᱲ ᱵᱟᱲᱟ ᱠᱟᱛᱮ ᱤᱧᱤᱧ ᱤᱭᱟᱹ ᱠᱮᱫᱟ, ᱵᱷᱤᱰᱤᱭᱳ ᱠᱟᱛᱮ ᱤᱧ ᱠᱩᱞ ᱠᱮᱫᱟ᱾ ᱢᱤᱫᱴᱮᱡ ᱫᱤᱥᱚᱢ ᱦᱚᱲ ᱛᱚ ᱡᱟᱦᱟᱸᱭ ᱛᱚ ᱠᱚ ᱫᱟᱭᱟᱜᱼᱟ, ᱡᱮᱢᱚᱱ ᱠᱚ ᱜᱚᱲᱚ ᱟᱞᱮ᱾ ᱟᱨ ᱩᱱᱤ ᱢᱳᱦᱚᱱ ᱦᱟᱸᱥᱫᱟ ᱢᱟ ᱵᱟᱭ ᱜᱚᱲᱚ, ᱟᱨ ᱪᱮᱫ ᱮᱢ ᱢᱮᱛᱟᱭᱟ, ᱛᱟᱞᱟ ᱯᱷᱟᱸᱠ ᱨᱮ ᱟᱹᱜᱩ ᱦᱚᱴᱚ ᱠᱟᱜ ᱞᱮᱭᱟ ᱟᱨ ᱦᱚᱸᱜᱼᱚ ᱱᱚᱝᱠᱟᱭ ᱵᱟᱹᱜᱤ ᱦᱚᱴᱚᱣᱟᱫ ᱞᱮᱭᱟ᱾ ᱟᱡ ᱫᱚ ᱯᱚᱭᱥᱟ ᱦᱟᱛᱟᱣ ᱡᱚᱝ ᱱᱟᱭ ᱟᱨ ᱟᱞᱮ ᱫᱚ ᱦᱚᱸᱜᱼᱚ ᱱᱚᱝᱠᱟ ᱛᱟᱞᱟ ᱯᱷᱟᱸᱠ ᱨᱮ ᱵᱟᱹᱜᱤ ᱦᱚᱴᱚᱣᱟᱫ ᱞᱮᱭᱟᱭ᱾ ᱱᱚᱣᱟ ᱦᱚᱸ ᱢᱤᱫ ᱫᱷᱟᱣ ᱮᱢ ᱞᱟᱹᱭᱮᱫ ᱛᱟᱦᱮᱸᱫ, ᱦᱚᱞᱟ ᱢᱟᱦᱫᱮᱨ ᱟᱵᱚᱨᱮᱱ ᱢᱤᱫᱴᱟᱝ ᱰᱟᱠᱛᱟᱨ ᱵᱟᱹᱵᱩ ᱟᱢ ᱥᱟᱢᱟᱝ ᱨᱮ ᱛᱤᱸᱜᱩ ᱞᱮᱱᱟᱭ, ᱧᱮᱞ ᱞᱮᱫᱮᱭᱟᱞᱮ, ᱟᱢᱟᱜ ᱢᱳᱵᱟᱭᱤᱞ ᱜᱮ ᱨᱮᱡ ᱞᱮᱫᱟᱭ, ᱳᱥᱤ ᱨᱮᱡ ᱞᱮᱫᱟᱭ᱾ ᱦᱮᱸ, ᱨᱮᱡ ᱞᱤᱫᱤᱧᱟᱭ, ᱯᱷᱤᱨ ᱡᱚᱛᱚ ᱵᱷᱤᱰᱤᱭᱳᱭ ᱰᱤᱞᱤᱴ ᱪᱟᱵᱟ ᱠᱮᱫ ᱛᱤᱧᱟᱹ᱾ ᱤᱧ ᱛᱤᱱᱟᱹᱜ ᱤᱧ ᱵᱷᱤᱰᱤᱭᱳ ᱞᱮᱫᱟ, ᱚᱱᱟ ᱡᱚᱛᱚᱭ ᱰᱤᱞᱤᱴ ᱪᱟᱵᱟ ᱠᱮᱫ ᱛᱤᱧᱟᱹ᱾ ᱱᱤᱛ ᱦᱟᱹᱵᱤᱡ ᱛᱮ ᱟᱯᱮ ᱡᱟᱦᱟᱸᱭ ᱠᱩᱲᱤ ᱜᱤᱫᱽᱨᱟᱹ ᱠᱚ ᱢᱮᱱᱟᱜ ᱯᱮᱭᱟ, ᱱᱚᱣᱟ ᱮᱞᱟᱠᱟ ᱨᱮ ᱱᱚᱣᱟ ᱜᱷᱚᱴᱚᱱᱟ ᱛᱟᱭᱚᱢ ᱚᱱᱠᱟᱱ ᱱᱟᱦᱟᱪᱟᱨ ᱟᱨᱚ ᱯᱮ ᱧᱟᱢ ᱟᱠᱟᱫᱼᱟ ᱥᱮ ᱪᱮᱫ? ᱧᱟᱢ ᱵᱟᱠᱷᱟᱡ ᱫᱚ, ᱟᱞᱮ ᱞᱮ ᱪᱟᱞᱟᱜ ᱠᱟᱱᱟ, ᱫᱷᱟᱢᱠᱟᱣᱮᱫ ᱞᱮᱭᱟ ᱠᱚ ᱡᱮ ᱠᱤᱰᱱᱮᱯ ᱞᱮᱭᱟ, ᱠᱤᱰᱱᱮᱯ ᱯᱮᱭᱟ ᱞᱮ, ᱡᱟᱦᱟᱸ ᱞᱮᱠᱟ ᱞᱮᱭᱟ ᱯᱮ᱾ ᱡᱚᱠᱷᱚᱱ ᱟᱞᱮ ᱪᱟᱞᱟᱜ ᱠᱟᱱᱟᱞᱮ, ᱥᱠᱩᱞ ᱦᱚᱸᱞᱮ ᱵᱟᱹᱜᱤ ᱠᱟᱫᱟ ᱚᱱᱟ ᱤᱭᱟᱹᱛᱮ ᱡᱮ ᱟᱞᱮ ᱠᱤᱰᱱᱮᱯ ᱞᱮᱭᱟ ᱠᱚ ᱢᱮᱱᱛᱮ᱾ ᱟᱨ ᱦᱟᱹᱴᱤᱭᱟᱹ ᱵᱟᱡᱟᱨ ᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱟᱨ ᱫᱟᱫᱟ ᱛᱟᱠᱚ ᱠᱚᱭᱮᱠᱴᱟ ᱫᱤᱱ ᱞᱟᱦᱟ ᱨᱮᱠᱚ ᱪᱟᱞᱟᱣ ᱞᱮᱱᱟ ᱡᱮ ᱩᱱᱠᱩ ᱫᱟᱞ ᱠᱟᱜ ᱠᱚᱣᱟ ᱠᱚ, ᱛᱚᱞ ᱠᱟᱜ ᱠᱚᱣᱟ ᱠᱚ, ᱵᱟᱨᱭᱟ ᱫᱟᱫᱟ ᱛᱟᱹᱠᱤᱱᱟᱜ ᱜᱩᱱᱴᱷᱤ ᱨᱟᱹᱯᱩᱫ ᱠᱟᱱᱟ᱾ ᱟᱨ ᱩᱱᱠᱤᱱ ᱫᱟᱫᱟ ᱛᱟᱹᱠᱤᱱ ᱡᱮ ᱚᱸᱰᱮ ᱵᱷᱤᱰᱤᱭᱳ ᱠᱚᱞ ᱟᱭ ᱠᱟᱱᱟ ᱠᱚ ᱢᱳᱦᱚᱱ ᱦᱟᱸᱥᱫᱟ, ᱟᱨ ᱩᱱᱤ ᱠᱚ ᱞᱟᱹᱭ ᱟᱭ ᱠᱟᱱᱟ, "ᱦᱚᱸᱜᱼᱚᱭ ᱟᱯᱮ ᱨᱮᱱ ᱯᱮᱲᱟ ᱦᱚᱲ ᱞᱮ ᱟᱹᱜᱩ ᱟᱠᱟᱫ ᱠᱚᱣᱟ, ᱩᱱᱠᱩ ᱟᱯᱮ ᱨᱮᱱ ᱠᱟᱱ ᱜᱮᱭᱟ ᱠᱚ?" ᱦᱮᱸ, ᱢᱳᱦᱚᱱ ᱦᱟᱸᱥᱫᱟ ᱢᱮᱱ ᱠᱮᱫᱟ, "ᱦᱮᱸ, ᱟᱞᱮ ᱨᱮᱱ ᱠᱟᱱ ᱜᱮᱭᱟ ᱠᱚ, ᱚᱸᱰᱮᱱᱤᱡ ᱠᱚᱯᱮ, ᱫᱟᱞ ᱠᱚᱯᱮ, ᱛᱚᱞ ᱠᱚᱯᱮ, ᱤᱧ ᱫᱚ ᱪᱮᱫ ᱦᱚᱸ ᱵᱟᱝ, ᱩᱱᱠᱩ ᱞᱟᱹᱜᱤᱫ ᱫᱚ ᱵᱟᱹᱱᱩᱧᱟ, ᱫᱟᱭᱟ ᱦᱚᱸ ᱵᱟᱹᱱᱩᱜ ᱛᱤᱧᱟ᱾" ᱢᱳᱦᱚᱱ ᱦᱟᱸᱥᱫᱟ ᱮ ᱚᱱᱠᱟ ᱠᱮᱫᱟᱭ᱾ ᱟᱨ ᱞᱟᱦᱟ ᱨᱮᱫᱚ ᱤᱱᱟᱹᱜ ᱮ ᱨᱚᱲᱟᱫ ᱞᱮᱭᱟᱭ, ᱫᱟᱭᱟᱣᱟᱫ ᱞᱮᱭᱟᱭ, ᱟᱨ ᱱᱤᱛᱚᱜ ᱫᱚ ᱵᱚᱞᱮ ᱪᱮᱫ ᱞᱮ ᱜᱟᱹᱞᱛᱤ ᱠᱮᱫᱟ ᱡᱮ ᱩᱱᱤ ᱵᱟᱭ ᱫᱟᱭᱟᱣᱟᱞᱮ ᱠᱟᱱᱟ? ᱱᱤᱛᱚᱜ ᱫᱚ ᱛᱟᱞᱟ ᱰᱟᱦᱟᱨ ᱨᱮ ᱱᱤᱛᱚᱜ ᱫᱚ ᱢᱩᱥᱞᱟᱹ ᱠᱚ ᱜᱚᱲᱚ ᱫᱟᱲᱮᱭᱟᱞᱮ ᱠᱟᱱᱟ, ᱟᱡ ᱦᱚᱲ ᱫᱚᱭ ᱪᱤᱠᱟᱹᱭᱮᱱᱟ ᱡᱮ ᱵᱟᱭ ᱜᱚᱲᱚ ᱫᱟᱲᱮᱭᱟᱞᱮ ᱠᱟᱱᱟ? ᱵᱟᱹᱜᱤ ᱦᱚᱴᱚᱣᱟᱜ ᱞᱮᱭᱟ, ᱟᱨ ᱱᱚᱜᱼᱚᱭ ᱱᱤᱛᱚᱜ ᱫᱚ ᱛᱟᱞᱟ ᱯᱷᱟᱸᱠ ᱨᱮ ᱵᱟᱹᱜᱤ ᱦᱚᱴᱚᱣᱟᱜ ᱞᱮᱭᱟ ᱜᱚᱡᱚᱜ ᱞᱟᱹᱜᱤᱫ ᱜᱮ᱾ ᱢᱟᱹᱭ ᱪᱚᱢᱯᱟ, ᱢᱤᱫᱴᱟᱝ ᱠᱟᱛᱷᱟ ᱡᱚᱛᱚ ᱦᱚᱲ ᱜᱮᱯᱮ ᱟᱸᱡᱚᱢᱮᱫ ᱛᱟᱵᱚᱱᱟ, ᱡᱚᱛᱚ ᱦᱚᱲ ᱜᱮ ᱞᱟᱜᱟᱛᱟᱨ ᱠᱚ ᱞᱟᱹᱭᱮᱜᱼᱟ, 70 ᱞᱟᱠᱷ, 70 ᱞᱟᱠᱷ, 1 ᱠᱳᱴᱤ, 1 ᱠᱳᱴᱤ᱾ ᱮᱠᱷᱚᱱ ᱱᱚᱣᱟ ᱢᱟ ᱚᱠᱚᱭ ᱦᱚᱸ ᱵᱟᱠᱚ ᱧᱮᱞ ᱟᱠᱟᱫᱼᱟ᱾ ᱡᱟᱦᱟᱸᱭ ᱫᱩᱨᱜᱟᱹ ᱢᱩᱨᱢᱩᱭ ᱱᱚᱣᱟ ᱨᱮ ᱚᱵᱷᱤᱡᱳᱜᱽ ᱠᱟᱫᱟᱭ, ᱩᱱᱤ ᱦᱚᱸ ᱞᱟᱹᱭᱫᱟᱭ ᱧᱮᱞ ᱟᱠᱟᱫᱟᱹᱧ, ᱢᱮᱱᱠᱷᱟᱱ ᱯᱨᱚᱢᱟᱱ ᱡᱟᱦᱟᱸ ᱫᱮᱠᱷᱟᱣ ᱦᱩᱭᱩᱜᱼᱟ ᱢᱟᱹᱭ, ᱚᱱᱟ ᱢᱟ ᱵᱟᱹᱱᱩᱜᱼᱟ᱾ ᱟᱫᱚ ᱮᱱᱛᱮ ᱨᱮᱦᱚᱸ ᱟᱯᱮ ᱱᱚᱜᱼᱚᱭ ᱡᱮ ᱞᱟᱜᱟᱛᱟᱨ ᱯᱮ ᱞᱟᱹᱭᱫᱟ, ᱱᱚᱣᱟ ᱫᱚ ᱪᱮᱫ ᱞᱮᱠᱟ ᱟᱸᱡᱚᱢ ᱠᱟᱛᱮ ᱜᱮᱯᱮ ᱞᱟᱹᱭᱮᱜᱼᱟ ᱥᱮ ᱟᱯᱮ ᱦᱚᱸᱯᱮ ᱵᱟᱰᱟᱭ ᱧᱟᱢ ᱟᱠᱟᱫ ᱡᱮ ᱥᱟᱹᱨᱤ ᱜᱮ ᱴᱟᱠᱟ ᱞᱮᱱᱫᱮᱱ ᱦᱩᱭᱩᱜᱼᱟ? ᱴᱟᱠᱟ ᱦᱟᱛᱟᱣ ᱯᱚᱨ ᱱᱚᱝᱠᱟ ᱜᱷᱚᱴᱚᱱᱟ ᱦᱩᱭ ᱠᱟᱱᱟ᱾ ᱵᱟᱭ ᱦᱮᱡ ᱠᱟᱱᱟ, ᱟᱨ ᱦᱚᱸᱜᱼᱚᱭ ᱡᱮ ᱱᱟᱦᱟᱪᱟᱨ ᱮ ᱧᱮᱞᱮᱫ ᱞᱮᱭᱟᱭ, ᱧᱮᱞ ᱠᱟᱛᱮ ᱨᱮ ᱵᱟᱭ ᱦᱤᱡᱩᱜ ᱠᱟᱱᱟ, ᱚᱱᱟᱛᱮ ᱟᱞᱮ ᱞᱮ ᱵᱩᱡᱷᱟᱹᱣ ᱧᱟᱢ ᱮᱫᱟ ᱡᱮ ᱢᱳᱦᱚᱱ ᱦᱟᱸᱥᱫᱟ ᱴᱟᱠᱟᱭ ᱡᱚᱢ ᱠᱟᱫᱟᱭ ᱟᱨ ᱥᱟᱹᱨᱤ ᱜᱮ ᱡᱚᱢ ᱠᱟᱫᱟᱭ᱾ ᱟᱨ ᱦᱚᱸᱜᱼᱚᱭ ᱟᱸᱡᱚᱢ ᱧᱟᱢ ᱫᱟᱞᱮ ᱡᱮ ᱫᱤᱥᱚᱢ ᱦᱚᱲ ᱴᱷᱮᱱ ᱦᱚᱸᱜᱼᱚᱭ ᱢᱳᱦᱚᱱ ᱦᱟᱸᱥᱫᱟᱭ ᱡᱚᱢ ᱠᱟᱫᱟ ᱟᱨ ᱥᱟᱹᱨᱤ ᱜᱮ ᱡᱚᱢ ᱠᱟᱫᱟᱭ, ᱡᱮ ᱟᱞᱮ ᱦᱚᱸᱜᱼᱚᱭ ᱤᱱᱟᱹᱜ ᱫᱟᱞ ᱞᱮᱫ ᱞᱮᱭᱟ ᱠᱚ, ᱛᱚᱞᱮᱫ ᱞᱮᱭᱟ ᱠᱚ, ᱛᱤᱥ ᱠᱷᱚᱡ ᱞᱮ ᱟᱸᱡᱚᱢ ᱟᱠᱟᱫ ᱛᱟᱭᱟ, ᱤᱱ ᱠᱷᱚᱡ ᱠᱚ ᱫᱟᱞ ᱛᱚᱞᱮᱫ ᱞᱮᱭᱟ ᱡᱮ ᱢᱳᱦᱚᱱ ᱦᱟᱸᱥᱫᱟ ᱯᱷᱤᱨ ᱵᱷᱤ ᱟᱞᱮᱭᱟᱜ ᱠᱷᱚᱵᱚᱨ ᱪᱮᱫ ᱦᱚᱸ ᱵᱟᱭ ᱦᱟᱛᱟᱣ ᱫᱟᱭ᱾ ᱟᱫᱚ ᱦᱚᱭᱛᱳ ᱵᱚᱛᱚᱨᱚᱜ ᱠᱟᱱᱟᱭ, ᱡᱮᱦᱮᱛᱩ ᱟᱯᱮ ᱱᱚᱝᱠᱟᱱ ᱠᱟᱹᱭ ᱨᱮ ᱦᱮᱡ ᱟᱠᱟᱱᱟᱭ, ᱡᱟᱦᱟᱸᱭ ᱞᱟᱹᱭ ᱠᱟᱹᱭ ᱠᱟᱫᱟ, ᱟᱯᱮ ᱯᱟᱞᱮ ᱯᱮ ᱫᱟᱞ ᱛᱚᱞᱮ, ᱯᱟᱞᱮ ᱡᱤᱣᱤ ᱱᱟᱥᱟᱜ ᱛᱟᱭ, ᱚᱱᱟ ᱵᱚᱛᱚᱨ ᱛᱮᱦᱚᱸ ᱛᱚ ᱵᱟᱭ ᱦᱮᱡ ᱫᱟᱲᱮᱭᱟᱜᱼᱟ᱾ ᱪᱮᱫ ᱞᱟᱹᱜᱤᱫ ᱞᱮ ᱫᱟᱞ ᱛᱚᱞ ᱠᱮᱭᱟ? ᱡᱩᱫᱤ ᱩᱱᱤ ᱢᱚᱸᱡᱽ ᱛᱮ ᱦᱮᱡ ᱠᱟᱛᱮ ᱞᱟᱹᱭ ᱟᱞᱮ ᱠᱷᱟᱡ ᱵᱟᱞᱮ ᱫᱟᱞ ᱛᱚᱞ ᱠᱮᱭᱟ ᱛᱚ, ᱟᱨ ᱱᱤᱛᱚᱜ ᱡᱩᱫᱤ ᱟᱞᱮ ᱤᱱᱟᱹᱜ ᱛᱟᱞᱟ ᱯᱷᱟᱸᱠ ᱨᱮ ᱵᱟᱹᱜᱤ ᱦᱚᱴᱚᱣᱟᱜ ᱞᱮᱭᱟ ᱛᱚ ᱵᱟᱞᱮ ᱫᱟᱞ ᱛᱚᱞᱮᱭᱟ? ᱱᱤᱭᱟᱹ ᱮᱞᱟᱠᱟ ᱨᱮ ᱡᱩᱫᱤ ᱦᱮᱡ ᱮᱱ, ᱩᱛᱛᱚᱨ ᱫᱤᱱᱟᱡᱽᱯᱩᱨ ᱨᱮ ᱦᱮᱡ ᱞᱮᱱ, ᱱᱤᱛᱚᱜ ᱫᱚ ᱵᱟᱞᱮ ᱵᱟᱹᱜᱤᱭᱮᱭᱟ ᱟᱞᱮ ᱫᱚ᱾ ᱡᱟᱦᱟᱸᱭ ᱟᱞᱮ ᱜᱚᱲᱚ ᱟᱞᱮ ᱠᱟᱱ ᱛᱟᱦᱮᱱᱟ, ᱩᱱᱠᱩ ᱦᱚᱸ ᱱᱤᱛᱚᱜ ᱠᱚ ᱥᱟᱥᱯᱮᱱᱰ ᱠᱟᱜ ᱠᱚᱣᱟ᱾ ᱟᱨ ᱚᱠᱚᱭ ᱠᱚ ᱜᱚᱲᱚ ᱟᱞᱮ ᱠᱟᱱ ᱛᱟᱦᱮᱱᱟ, ᱩᱱᱠᱩ ᱛᱤᱱᱟᱹᱜ 4 ᱛᱟᱹᱨᱤᱠᱷ ᱯᱚᱨ ᱠᱷᱚᱡ ᱩᱱᱠᱩ ᱡᱚᱛᱚ ᱠᱚ ᱥᱟᱥᱯᱮᱱᱰ ᱪᱟᱵᱟᱣ ᱟᱠᱟᱫ ᱠᱚᱣᱟ᱾ ᱡᱟᱦᱟᱸᱭ ᱠᱤ ᱞᱚᱠᱥᱟ ᱦᱟᱸᱥᱫᱟ ᱟᱨ ᱥᱚᱨᱠᱟᱨ ᱢᱩᱨᱢᱩ ᱟᱨ ᱫᱩᱨᱜᱟ ᱢᱩᱨᱢᱩ, ᱦᱮᱸ, ᱟᱞᱮ ᱠᱚ ᱜᱚᱲᱚ ᱟᱞᱮ ᱠᱟᱱ ᱛᱟᱦᱮᱱᱟ ᱟᱨ ᱡᱚᱛᱚ ᱠᱚ ᱥᱟᱥᱯᱮᱱᱰ ᱪᱟᱵᱟᱣ ᱟᱠᱟᱫ ᱠᱚᱣᱟ᱾ ᱛᱤᱱᱟᱹᱜ ᱦᱚᱲ ᱠᱚ ᱜᱚᱲᱚ ᱟᱞᱮ ᱠᱟᱱᱟ, ᱡᱚᱛᱚ ᱦᱚᱲ ᱠᱚ ᱥᱟᱥᱯᱮᱱᱰ ᱪᱟᱵᱟᱣ ᱟᱠᱟᱫ ᱠᱚᱣᱟ᱾ 4 ᱛᱟᱹᱨᱤᱠᱷ ᱠᱷᱚᱡ ᱩᱱᱠᱩᱣᱟᱜ ᱥᱟᱥᱯᱮᱱᱰ ᱦᱩᱭ ᱠᱟᱱ ᱛᱟᱠᱚᱣᱟ, ᱦᱮᱸ᱾ ᱟᱞᱮ ᱫᱚ ᱥᱟᱦᱟᱜ ᱠᱚ ᱮᱢᱟ ᱞᱮ᱾ ᱢᱟᱹᱭ, ᱟᱢ ᱢᱟ ᱯᱟᱞᱮ ᱱᱤᱛᱚᱜ ᱫᱚᱢ ᱚᱞᱚᱜ ᱯᱟᱲᱦᱟᱜ ᱠᱟᱱ ᱜᱮᱭᱟ? ᱦᱮᱸ᱾ ᱚᱞᱚᱜ ᱯᱟᱲᱦᱟᱜ ᱠᱟᱱ ᱜᱮᱭᱟ? ᱦᱮᱸ᱾ ᱚᱠᱟ ᱠᱞᱟᱥ ᱨᱮᱢ ᱚᱞᱚᱜ ᱠᱟᱱᱟ? ᱤᱧ 10 ᱨᱮᱧ ᱚᱞᱚᱜ ᱠᱟᱱ ᱛᱟᱦᱮᱱᱟ, ᱱᱤᱛᱚᱜ ᱫᱚ ᱚᱱᱟ ᱡᱷᱟᱢᱮᱞᱟ ᱤᱭᱟᱹᱛᱮ ᱵᱟᱹᱧ ᱪᱟᱞᱟᱜ ᱠᱟᱱᱟ᱾ ᱛᱤᱱᱟᱹᱜ ᱜᱟᱱ ᱦᱚᱲ ᱱᱚᱰᱮ, ᱡᱟᱦᱟᱸᱭ ᱛᱤᱱᱟᱹᱜ ᱜᱟᱱ ᱵᱟᱹᱵᱩ ᱢᱟᱹᱭ ᱛᱟᱠᱮ ᱱᱚᱰᱮ ᱯᱮ ᱚᱞᱚᱜ ᱠᱟᱱᱟ ᱯᱮ ᱟᱨᱠᱤ? ᱢᱟᱱᱮ ᱪᱷᱟᱛᱨᱚ ᱪᱷᱟᱛᱨᱤ ᱛᱤᱱᱟᱹᱜ ᱢᱮᱱᱟᱜ ᱯᱮᱭᱟ? ᱠᱟᱹᱴᱤᱡ ᱜᱤᱫᱽᱨᱟᱹ ᱚᱱᱠᱟ᱾ ᱢᱟᱱᱮ 1, 2, ᱟᱢ 10 ᱦᱟᱹᱵᱤᱡ ᱥᱮ ᱠᱚᱞᱮᱡᱽ ᱦᱟᱹᱵᱤᱡ ᱛᱤᱱᱟᱹᱜ ᱜᱟᱱ ᱯᱮ ᱦᱩᱭᱩᱜᱼᱟ? 30-40 ᱡᱚᱱ ᱜᱟᱱ᱾ ᱯᱨᱟᱭᱢᱟᱨᱤ ᱨᱮ ᱢᱚᱴᱟᱢᱩᱴᱤ ᱦᱮᱱᱟᱜ ᱠᱚᱣᱟ 15 20 ᱜᱟᱱ᱾ ᱦᱮᱸ᱾ ᱦᱮᱸ, ᱠᱟᱹᱴᱤᱡ ᱥᱠᱩᱞ ᱨᱮ, ᱦᱮᱸ, ᱦᱟᱭ ᱥᱠᱩᱞ ᱨᱮᱫᱚ ᱛᱤᱱᱟᱹᱜ ᱥᱟᱛ ᱡᱚᱱ ᱢᱮᱱᱟᱜ ᱞᱮᱭᱟ, ᱥᱟᱛ ᱡᱚᱱ᱾ ᱱᱤᱛᱚᱜ ᱩᱱᱠᱩ ᱮᱠᱡᱟᱢ ᱮᱦᱚᱵ ᱠᱟᱛᱮ, ᱮᱠᱡᱟᱢ ᱦᱩᱭᱩᱜ ᱠᱟᱱ ᱛᱟᱠᱚ ᱜᱮᱭᱟ᱾ ᱦᱮᱸ, ᱤᱱ ᱡᱚᱠᱷᱚᱡ ᱜᱮᱞᱮ ᱵᱟᱹᱜᱤ ᱠᱟᱫᱟ᱾ ᱮᱠᱡᱟᱢ ᱵᱟᱞᱮ ᱮᱢ ᱠᱟᱫᱟ ᱛᱷᱚᱨ ᱟᱞᱮ᱾ ᱟᱵᱚ ᱯᱚᱪᱷᱤᱢ ᱵᱟᱝᱞᱟ ᱯᱚᱱᱚᱛ ᱨᱮ ᱱᱚᱝᱠᱟᱱ ᱢᱟᱪᱮᱫ ᱠᱚᱦᱚᱸ ᱢᱮᱱᱟᱜ ᱠᱚᱣᱟ, ᱡᱟᱦᱟᱸᱭ ᱠᱚ ᱥᱠᱩᱞ ᱨᱮᱠᱚ ᱠᱟᱹᱢᱤ ᱠᱟᱱᱟ᱾ ᱟᱨ ᱟᱢ ᱡᱮᱦᱮᱛᱩ ᱪᱷᱟᱛᱨᱤ ᱠᱟᱱᱟᱢ, ᱢᱟᱱᱮ ᱥᱴᱩᱰᱮᱱᱴ ᱠᱟᱱᱟᱢ, ᱱᱩᱠᱩ ᱟᱨ ᱟᱵᱚ ᱟᱹᱰᱤ ᱟᱭᱢᱟ ᱥᱚᱝᱜᱚᱴᱷᱚᱱ ᱢᱮᱱᱟᱜ ᱠᱚᱣᱟ, ᱚᱱᱚᱞᱤᱭᱟᱹ ᱥᱚᱝᱜᱚᱴᱷᱚᱱ, ᱚᱠᱚᱭ ᱫᱚ ᱢᱟᱱᱮ ᱯᱚᱫᱽᱫᱚᱥᱨᱤ ᱠᱚ ᱧᱟᱢ ᱟᱠᱟᱫᱟ, ᱚᱠᱚᱭ ᱫᱚ ᱵᱚᱝᱜᱚ ᱵᱤᱵᱷᱩᱥᱚᱱ ᱠᱚ ᱧᱟᱢ ᱟᱠᱟᱫᱟ, ᱱᱚᱣᱟ ᱠᱚ ᱱᱟᱥᱮ ᱱᱟᱥᱮ ᱯᱮ ᱵᱟᱰᱟᱭᱟ? ᱱᱚᱣᱟ ᱫᱚ ᱯᱚᱪᱷᱤᱢ ᱵᱚᱝᱜᱚ ᱥᱚᱨᱠᱟᱨ ᱱᱩᱠᱩ ᱵᱟᱝᱢᱟ ᱱᱟᱯᱟᱭ ᱠᱚ ᱠᱟᱹᱢᱤ ᱟᱠᱟᱫ ᱠᱷᱟᱹᱛᱤᱨ ᱛᱮᱠᱚ ᱧᱟᱢ ᱟᱠᱟᱫᱟ᱾ ᱱᱩᱜᱼᱩ ᱱᱩᱠᱩ ᱥᱚᱝᱜᱚᱴᱷᱚᱱ ᱠᱚ, ᱱᱩᱜᱼᱩ ᱱᱩᱠᱩ ᱢᱟᱹᱱᱢᱤ ᱠᱚ ᱟᱢ ᱪᱷᱟᱛᱨᱤ ᱦᱩᱭ ᱠᱟᱛᱮ ᱪᱮᱫ ᱮᱢ ᱢᱮᱛᱟ ᱠᱚᱣᱟ? ᱪᱮᱫ ᱤᱧ ᱢᱮᱛᱟ ᱠᱚᱣᱟ, ᱡᱮᱢᱚᱱ ᱟᱞᱮ ᱠᱚ ᱜᱚᱲᱚ ᱞᱮ, ᱫᱟᱭᱟ ᱫᱩᱞᱟᱹᱲ ᱢᱮᱱᱟᱜ ᱛᱟᱠᱚᱣᱟ, ᱯᱟᱲᱦᱟᱣ ᱠᱟᱱᱟ ᱠᱚ, ᱞᱤᱠᱷᱤᱛ ᱠᱟᱱᱟ ᱠᱚ, ᱟᱨ ᱞᱤᱠᱷᱤᱛ ᱦᱩᱭ ᱠᱟᱛᱮ ᱢᱟ ᱚᱠᱚᱭ ᱫᱚ ᱵᱚᱲᱚ ᱞᱳᱠ ᱠᱚ ᱦᱩᱭᱩᱜ ᱠᱟᱱᱟ, ᱩᱱᱠᱩ ᱫᱚ ᱵᱟᱠᱚ ᱜᱚᱲᱚ ᱟᱠᱚ ᱠᱟᱱᱟ, ᱡᱮ ᱨᱮᱸᱜᱮᱡ ᱜᱮᱭᱟ᱾